ᱛᱚ ᱜᱟᱛᱮ ᱠᱚ, ᱱᱤᱛᱚᱜ ᱫᱚ ᱟᱹᱞᱤᱧ ᱫᱚ ᱦᱟᱸᱜ ᱞᱤᱧ ᱛᱮᱭᱟᱨ ᱥᱟᱹᱛ ᱟᱠᱟᱱᱟ᱾ ᱱᱚᱜᱼᱚᱭ ᱛᱚᱨᱟ ᱤᱧ ᱦᱚᱸ ᱫᱷᱩᱛᱤ ᱛᱟᱵᱚᱧ ᱦᱚᱨᱚᱜ ᱟᱠᱟᱫᱟ ᱟᱨ ᱵᱟᱹᱦᱩ ᱦᱚᱸ ᱱᱚᱜᱼᱚ ᱱᱚᱝᱠᱟ ᱛᱮᱦᱮᱧ ᱫᱚᱭ ᱵᱟᱸᱫᱮ ᱟᱠᱟᱱᱟ᱾ ᱟᱫᱚ ᱧᱮᱞ ᱯᱮ ᱛᱟᱵᱚ ᱵᱟᱹᱦᱩ ᱪᱮᱫ ᱮ ᱪᱤᱠᱟᱹᱭᱮᱫᱼᱟ᱾ ᱱᱚᱣᱟ ᱠᱚᱫᱚ ᱪᱮᱫ ᱠᱟᱱᱟ ᱧᱮᱞ ᱨᱮᱜᱮ ᱴᱷᱟᱹᱣᱠᱟᱹ ᱫᱟᱲᱮᱭᱟᱜ ᱠᱟᱱᱟ, ᱟᱫᱚ ᱵᱟᱹᱧ ᱞᱟᱹᱭᱮᱫ ᱛᱟᱵᱚᱱᱟ, ᱦᱳᱭ ᱥᱮ᱾ ᱛᱚ ᱥᱳᱲᱮ ᱪᱮᱫ ᱞᱮᱠᱟ ᱥᱤᱵᱤᱞᱮᱫ ᱢᱮᱭᱟ ᱥᱮ ᱵᱟᱝ ᱥᱳᱲᱮ? ᱦᱮᱸ? ᱵᱟᱹᱦᱩ ᱞᱟᱹᱭᱮᱫᱼᱟ ᱡᱷᱟᱞ ᱵᱮᱥᱤ ᱠᱟᱱᱟ ᱛᱮᱦᱮᱧ ᱟᱞᱮᱭᱟᱜ ᱥᱳᱲᱮ ᱨᱮᱫᱚ᱾ ᱛᱩᱱᱩ, ᱟᱨ ᱛᱮᱦᱮᱧ ᱫᱚ ᱜᱮᱸᱫᱟᱜ ᱵᱟᱸᱫᱮ ᱟᱹᱜᱩ ᱠᱟᱜᱼᱟ, ᱱᱩᱭ ᱧᱮᱞ ᱯᱮ ᱫᱩᱲᱩᱵ ᱟᱠᱟᱱᱟᱭ ᱱᱚᱰᱮ᱾ ᱜᱮᱸᱫᱟᱜ ᱠᱚᱭ ᱵᱟᱸᱫᱮ ᱟᱹᱜᱩ ᱠᱟᱜ ᱛᱮ ᱵᱮᱥ ᱪᱮᱦᱨᱟ ᱡᱟᱦᱮᱨ ᱵᱩᱴᱟᱹ ᱨᱮ ᱫᱩᱲᱩᱵ ᱟᱠᱟᱱᱟ᱾ ᱥᱟᱺᱜᱤᱧ ᱠᱷᱚᱱᱤᱧ ᱫᱮᱠᱷᱟᱣ ᱟᱯᱮ ᱠᱟᱱ ᱛᱟᱦᱮᱸᱱᱟ᱾ ᱛᱩᱱᱩ ᱛᱟᱠᱚ᱾ ᱛᱩᱱᱩ, ᱠᱟᱹᱴᱤᱡ ᱞᱟᱸᱫᱟᱭ ᱢᱮᱥᱮ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧ ᱟᱨ ᱢᱤᱫ ᱱᱟᱣᱟ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱦᱟᱸᱜ ᱠᱷᱟᱱ ᱟᱛᱳ ᱨᱮ ᱢᱟᱜᱽ ᱞᱮ ᱵᱚᱸᱜᱟᱜ ᱠᱟᱱᱟ, ᱢᱟᱱᱮ ᱢᱟᱜᱽ ᱥᱤᱢ ᱞᱮ ᱡᱚᱢᱮᱫ ᱠᱚᱣᱟ᱾ ᱟᱫᱚ ᱤᱱᱟᱹᱛᱮ ᱦᱟᱸᱜ ᱠᱷᱟᱱ ᱛᱮᱦᱮᱧ ᱥᱮᱛᱟᱜ ᱠᱷᱚᱱ ᱜᱮ ᱡᱚᱛᱚ ᱦᱚᱲ ᱟᱹᱰᱤ ᱵᱮᱥᱛᱚ ᱨᱮ ᱢᱮᱱᱟᱜ ᱟᱠᱟᱫ ᱞᱮᱭᱟ, ᱦᱮᱸ ᱥᱮ᱾ ᱟᱨ ᱛᱮᱦᱮᱧ ᱫᱚ ᱵᱷᱤᱰᱤᱭᱳᱧ ᱫᱮᱠᱷᱟᱣ ᱟᱯᱮ ᱛᱟᱵᱚᱱᱟ ᱚᱠᱟ ᱞᱮᱠᱟ ᱢᱟᱜᱽ ᱥᱤᱢ ᱞᱮ ᱵᱚᱸᱜᱟᱜ ᱠᱟᱱᱟ ᱦᱟᱸᱜ ᱠᱷᱟᱱ, ᱟᱨ ᱡᱟᱦᱮᱨ ᱨᱮ ᱚᱠᱟ ᱞᱮᱠᱟ ᱦᱚᱲ ᱠᱚᱠᱚ ᱡᱟᱣᱨᱟᱜ ᱠᱟᱱᱟ, ᱦᱮᱸ ᱥᱮ᱾ ᱢᱟᱜᱽ ᱥᱤᱢ ᱢᱟᱞᱮ ᱵᱚᱸᱜᱟᱜ ᱠᱟᱱᱟ ᱛᱚ, ᱟᱫᱚ ᱛᱮᱦᱮᱧ ᱫᱚ ᱫᱷᱩᱛᱤ ᱦᱚᱨᱚᱜ ᱜᱮ ᱵᱷᱟᱜᱤᱜᱼᱟ, ᱵᱚᱸᱜᱟ ᱠᱚᱠᱚ ᱠᱩᱥᱤ ᱧᱚᱜᱚᱜᱼᱟ, ᱦᱮᱸ ᱥᱮ᱾ ᱤᱱᱟᱹᱛᱮ ᱫᱷᱩᱛᱤ ᱦᱚᱨᱚᱜ ᱛᱟᱵᱚᱱᱟ᱾ ᱤᱧ ᱫᱚ ᱮᱠᱷᱚᱱᱳ ᱫᱷᱩᱛᱤ ᱟᱹᱣᱨᱤᱧ ᱦᱚᱨᱚᱜᱟ, ᱦᱮᱸ ᱥᱮ᱾ ᱟᱨ ᱪᱚᱞᱚ, ᱱᱤᱛᱚᱜ ᱫᱚ ᱫᱷᱩᱛᱤ ᱠᱚᱧ ᱦᱚᱨᱚᱜ ᱛᱟᱵᱚᱱ ᱜᱮ, ᱛᱟᱨᱯᱚᱨᱮ ᱦᱟᱸᱜ ᱡᱟᱦᱮᱨ ᱥᱮᱫ ᱤᱧ ᱪᱟᱞᱟᱜᱼᱟ, ᱫᱮᱠᱷᱟᱣ ᱟᱯᱮ ᱛᱟᱵᱚᱱᱤᱧ, ᱦᱮᱸ ᱥᱮ, ᱪᱮᱫ ᱞᱮᱠᱟ ᱡᱟᱦᱮᱨ ᱨᱮᱭᱟᱜ ᱠᱷᱟᱱ, ᱡᱟᱦᱮᱨ ᱨᱮᱭᱟᱜ ᱱᱟᱡᱟᱨᱟ ᱠᱚ ᱚᱠᱟ ᱞᱮᱠᱟ ᱢᱮᱱᱟᱜᱼᱟ ᱠᱷᱟᱱ᱾ ᱟᱨ ᱱᱚᱜᱼᱚᱭ ᱛᱤᱧ ᱤᱧᱟᱹᱜ ᱫᱷᱩᱛᱤ ᱠᱚ ᱮᱢᱟᱫᱤᱧᱟ, ᱟᱫᱚ ᱪᱚᱞᱚ ᱫᱷᱩᱛᱤ ᱦᱚᱨᱚᱜ ᱞᱮᱜᱮ᱾ ᱛᱚ ᱜᱟᱛᱮ ᱠᱚ, ᱯᱷᱟᱭᱱᱟᱞᱤ ᱤᱧ ᱫᱚ ᱛᱟᱵᱚᱱᱤᱧ ᱫᱷᱩᱛᱤ ᱦᱩᱭᱮᱱᱟ᱾ ᱟᱨ ᱱᱚᱜᱼᱚᱭ ᱛᱚᱨᱟ ᱧᱮᱞ ᱛᱤᱧ ᱯᱮ, ᱱᱚᱜᱼᱚ ᱱᱚᱝᱠᱟᱧ ᱫᱷᱩᱛᱤ ᱠᱟᱱᱟ᱾ ᱟᱨ ᱱᱤᱛᱚᱜ ᱫᱚ ᱡᱟᱦᱮᱨ ᱥᱮᱫ ᱤᱧ ᱪᱟᱞᱟᱜ ᱛᱟᱵᱚᱱ ᱞᱟᱹᱜᱤᱫ, ᱦᱮᱸ ᱥᱮ᱾ ᱟᱨ ᱡᱟᱦᱮᱨ ᱥᱮᱫ ᱨᱮᱱᱟᱜ ᱱᱟᱡᱟᱨᱟ ᱪᱮᱫ ᱞᱮᱠᱟ ᱢᱮᱱᱟᱜᱼᱟ ᱤᱧ ᱫᱮᱠᱷᱟᱣ ᱟᱯᱮ ᱠᱟᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱱᱤᱛᱚᱜ ᱫᱚ ᱡᱟᱦᱮᱨ ᱥᱮᱫ ᱥᱮᱱᱚᱜ ᱦᱩᱭᱩᱜᱼᱟ᱾ ᱟᱨ ᱛᱮᱦᱮᱧ ᱫᱚ ᱦᱟᱸᱜ ᱨᱟᱦᱟ ᱟᱲᱟᱝ ᱠᱟᱹᱴᱤᱡ ᱟᱞᱟᱫᱟ ᱧᱚᱜ ᱯᱮ ᱟᱸᱡᱚᱢ ᱧᱟᱢᱮᱜᱼᱟ, ᱪᱮᱫᱟᱜ ᱥᱮ ᱵᱟᱝ ᱟᱹᱰᱤ ᱡᱳᱨ ᱢᱟᱱᱮ ᱪᱮᱫ ᱠᱚ ᱞᱟᱹᱭᱟ, ᱟᱹᱰᱤ ᱡᱳᱨ ᱦᱟᱸᱜ ᱠᱷᱟᱱ ᱴᱷᱟᱱᱰᱟ ᱞᱟᱜᱟᱣ ᱠᱟᱫᱤᱧ ᱛᱟᱵᱚᱱᱟ, ᱦᱮᱸ ᱥᱮ᱾ ᱟᱫᱚ ᱪᱚᱞᱚ ᱡᱟᱦᱮᱨ ᱥᱮᱫ ᱵᱚᱱ ᱪᱟᱞᱟᱣ ᱞᱮᱱ ᱜᱮ, ᱟᱨ ᱡᱟᱦᱮᱨ ᱨᱮ ᱪᱮᱫ ᱞᱮᱠᱟ ᱦᱟᱸᱜ ᱠᱷᱟᱱ ᱢᱟᱜᱽ ᱥᱤᱢ ᱞᱮ ᱵᱚᱸᱜᱟᱜ ᱠᱟᱱᱟ, ᱥᱟᱱᱟᱢᱟᱜ ᱵᱚᱱ ᱧᱮᱞᱟ ᱡᱚᱛᱚ ᱦᱚᱲ ᱠᱚᱛᱮ᱾ ᱟᱢ ᱫᱚ ᱪᱮᱫ ᱮᱢ ᱯᱟᱸᱡᱟᱭᱮᱫᱼᱟ? ᱪᱚ, ᱜᱞᱟᱥ᱾ ᱪᱚ᱾ ᱦᱩᱭ ᱟᱠᱟᱱ ᱛᱟᱢᱟ? ᱦᱮᱸ᱾ ᱤᱧ ᱫᱚ ᱪᱮᱫ ᱤᱧ ᱥᱟᱵᱟ? ᱵᱟᱹᱞᱛᱤ, ᱵᱟᱹᱞᱛᱤ᱾ ᱱᱤᱛᱚᱜ ᱫᱚ ᱫᱟᱜ ᱞᱮ ᱤᱫᱤ ᱞᱟᱹᱜᱤᱫᱼᱟ, ᱢᱤᱫ ᱵᱟᱹᱞᱛᱤ ᱫᱟᱜ ᱞᱟᱜᱟᱜᱼᱟ᱾ ᱟᱫᱚ ᱱᱚᱣᱟ ᱵᱟᱹᱞᱛᱤ ᱠᱷᱚᱱ ᱚᱱᱟ ᱵᱟᱹᱞᱛᱤ ᱨᱮ ᱫᱟᱜ ᱞᱮ ᱫᱩᱞ ᱞᱮᱜᱼᱟ, ᱟᱫᱚ ᱞᱮ ᱤᱫᱤ ᱞᱟᱹᱜᱤᱫ᱾ ᱵᱟᱥ, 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 ᱵᱟᱥ᱾ ᱫᱟᱜ ᱠᱚ ᱫᱩᱞᱟᱜ ᱠᱟᱱᱟ, ᱧᱮᱞ ᱛᱟᱵᱚᱱ ᱯᱮ ᱦᱟᱺᱰᱤ ᱨᱮ᱾ ᱟᱫᱚ ᱪᱷᱟᱠᱟᱣ ᱤᱫᱤ ᱦᱩᱭᱩᱜᱼᱟ ᱱᱟᱜ᱾ ᱧᱮᱞ ᱯᱮ ᱛᱟᱵᱚ, ᱵᱟᱹᱦᱩ ᱪᱮᱫ ᱮ ᱪᱤᱠᱟᱭᱮᱜᱼᱟ᱾ ᱱᱚᱣᱟ ᱠᱚᱫᱚ ᱪᱮᱫ ᱠᱟᱱᱟ, ᱧᱮᱞ ᱨᱮᱜᱮ ᱴᱷᱟᱹᱣᱠᱟᱹ ᱫᱟᱲᱮᱭᱟᱜ ᱠᱟᱱᱟ, ᱟᱫᱚ ᱵᱟᱹᱧ ᱞᱟᱹᱭᱮᱫ ᱛᱟᱵᱚᱱᱟ, ᱦᱳᱭ ᱥᱮ᱾ ᱛᱚ, ᱟᱨ ᱱᱚᱣᱟ ᱫᱚ ᱡᱟᱦᱮᱨ ᱤᱫᱤ ᱦᱩᱭᱩᱜ ᱞᱟᱹᱜᱤᱫᱚᱜ ᱠᱟᱱᱟ᱾ ᱟᱨ ᱱᱚᱣᱟ ᱫᱚ ᱫᱟᱜ ᱞᱮ ᱫᱩᱞ ᱠᱟᱣᱫᱟ, ᱦᱮᱸ ᱥᱮ᱾ ᱛᱮᱦᱮᱧ ᱫᱚ ᱫᱟᱜ ᱫᱩᱞ ᱦᱟᱺᱰᱤ ᱠᱚ ᱧᱩᱭᱟ, ᱜᱷᱟᱱᱴᱟ ᱦᱟᱺᱰᱤ ᱫᱚ ᱵᱟᱝᱟ᱾ ᱟᱫᱚ ᱤᱱᱟᱹᱛᱮ ᱱᱚᱜᱼᱚᱭ ᱵᱟᱹᱦᱩ ᱨᱟᱥᱟᱭ ᱪᱷᱟᱠᱟᱣᱮᱜᱼᱟ, ᱡᱟᱦᱮᱨ ᱤᱫᱤ ᱦᱩᱭᱩᱜᱼᱟ ᱱᱚᱣᱟ ᱫᱚ᱾ ᱚᱠᱚᱭ ᱠᱚ ᱦᱟᱺᱰᱤ ᱠᱚᱯᱮ ᱧᱩᱭ ᱜᱮᱭᱟ, ᱠᱚᱢᱮᱱᱴ ᱛᱟᱵᱚᱱ ᱯᱮ᱾ ᱛᱟᱦᱚᱞᱮ ᱠᱷᱟᱱ ᱤᱧ ᱦᱚᱸ ᱠᱟᱹᱴᱤᱡ ᱤᱧ ᱠᱚᱱᱯᱷᱟᱨᱢ ᱧᱚᱜᱚᱜᱼᱟ, ᱵᱟᱝ ᱢᱮᱱᱟᱜ ᱠᱚᱛᱤᱧᱟ, ᱢᱟᱱᱮ ᱚᱨᱤᱡᱤᱱᱟᱞ ᱥᱟᱱᱛᱟᱲ ᱢᱮᱱᱟᱜ ᱠᱚᱛᱤᱧᱟ᱾ ᱦᱮᱸ ᱥᱮ? ᱤᱱᱟᱹᱜᱮ ᱤᱫᱤᱭ ᱢᱮ, ᱡᱚᱛᱚᱢ ᱤᱫᱤ ᱪᱟᱵᱟᱭᱟ ᱥᱮ ᱪᱮᱫ? ᱭᱟ, ᱫᱮᱞᱟ ᱦᱤᱡᱩᱜ ᱯᱮ, ᱦᱚᱸᱜᱼᱚᱭ ᱛᱚᱨᱟ ᱱᱚᱰᱮ ᱵᱟᱹᱦᱩᱭ ᱪᱷᱟᱠᱟᱭᱮᱜᱼᱟ᱾ ᱛᱚ ᱱᱮᱠᱥᱴ ᱞᱮᱵᱮᱞ ᱨᱮᱭᱟᱜ ᱢᱟᱱᱮ ᱠᱷᱟᱛᱨᱟ ᱜᱮ ᱥᱚ ᱨᱟᱠᱟᱵᱚᱜ ᱠᱟᱱᱟ ᱱᱚᱰᱮ᱾ ᱨᱟᱦᱟ ᱡᱚᱛᱚᱢᱟᱜ ᱜᱮ ᱴᱷᱤᱠ ᱴᱷᱟᱠ ᱜᱮᱭᱟ, ᱟᱫᱚ ᱛᱮᱦᱮᱧᱟᱜ ᱨᱟᱦᱟ ᱫᱚ ᱛᱟᱵᱚ ᱠᱟᱹᱴᱤᱡ ᱢᱟᱱᱮ ᱵᱟᱹᱭᱥᱟᱹᱣ ᱠᱟᱱ ᱛᱤᱧᱟ ᱨᱮᱭᱟᱲ ᱛᱮ, ᱦᱮᱸ ᱥᱮ? ᱥᱩᱨ ᱠᱷᱚᱱᱟᱜ ᱛᱟᱵᱚ ᱧᱮᱞ ᱯᱮ ᱚᱠᱟ ᱞᱮᱠᱟ ᱧᱮᱞᱚᱜ ᱠᱟᱱᱟ ᱮᱸᱜᱟᱛᱮ᱾ ᱦᱚᱸᱜᱼᱚᱭ ᱱᱚᱰᱮ ᱡᱚᱱᱚᱜ ᱧᱮᱞ ᱛᱟᱵᱚᱱ ᱯᱮ, ᱛᱤᱱᱟᱹᱜ ᱜᱟᱱ ᱡᱚᱱᱚᱜ᱾ ᱱᱚᱣᱟ ᱠᱚᱫᱚ ᱡᱚᱛᱚ ᱟᱭᱳ ᱦᱟᱜ ᱮ ᱡᱚᱱᱚᱜ ᱟᱠᱟᱜᱼᱟ ᱢᱤᱫ ᱵᱚᱪᱷᱚᱨ ᱨᱮᱭᱟᱜ ᱢᱤᱫ ᱥᱟᱶᱛᱮ᱾ ᱟᱹᱰᱤ ᱟᱭᱢᱟ ᱰᱷᱮᱨ ᱮ ᱡᱚᱱᱚᱜ ᱟᱠᱟᱜᱼᱟ᱾ ᱱᱤᱛᱚᱜ ᱫᱚ ᱛᱟᱵᱚ ᱡᱟᱦᱮᱨᱤᱧ ᱩᱰᱩᱠ ᱮᱱᱟ, ᱦᱮᱸ ᱥᱮ? ᱟᱨ ᱱᱚᱜᱼᱚᱭ ᱵᱟᱹᱦᱩᱣᱟᱜ ᱛᱮᱦᱮᱧᱟᱜ ᱞᱩᱠ ᱧᱮᱞ ᱛᱟᱭ ᱯᱮ, ᱵᱟᱹᱦᱩᱣᱟᱜ ᱛᱮᱦᱮᱧ ᱪᱮᱫ ᱞᱮᱠᱟ᱾ ᱛᱚ ᱜᱟᱛᱮ ᱠᱚ, ᱱᱤᱛᱚᱜ ᱫᱚ ᱟᱹᱞᱤᱧ ᱫᱚ ᱦᱟᱸᱜ ᱞᱤᱧ ᱛᱮᱭᱟᱨ ᱥᱟᱹᱛ ᱟᱠᱟᱱᱟ᱾ ᱱᱚᱜᱼᱚᱭ ᱛᱚᱨᱟ ᱤᱧ ᱦᱚᱸ ᱫᱷᱩᱛᱤ ᱛᱟᱵᱚᱧ ᱦᱚᱨᱚᱜ ᱟᱠᱟᱫᱟ ᱟᱨ ᱵᱟᱹᱦᱩ ᱦᱚᱸ ᱱᱚᱝᱠᱟ ᱛᱮᱦᱮᱧ ᱫᱚᱭ ᱵᱟᱸᱫᱮ ᱟᱠᱟᱱᱟ᱾ ᱟᱫᱚ ᱡᱟᱦᱮᱨ ᱞᱤᱧ ᱥᱮᱱᱚᱜ ᱞᱟᱹᱜᱤᱫ, ᱦᱮᱸ ᱥᱮ? ᱟᱫᱚ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ ᱱᱟᱜ, ᱦᱮᱸ? ᱛᱚ ᱜᱟᱛᱮ ᱠᱚ, ᱱᱚᱜᱼᱚᱭ ᱛᱚᱨᱟ ᱥᱤᱢ ᱠᱚᱫᱚᱞᱮ ᱵᱚᱸᱜᱟ ᱦᱩᱭ ᱟᱠᱟᱫ ᱠᱚᱣᱟ᱾ ᱟᱫᱚ ᱟᱹᱛᱩ ᱦᱚᱲ ᱠᱚ ᱡᱚᱛᱚ ᱦᱚᱲ ᱱᱤᱛᱚᱜ ᱫᱚ ᱥᱩᱲᱮ ᱠᱚ ᱫᱟᱠᱟᱭᱮᱫᱼᱟ᱾ ᱱᱚᱜᱼᱚᱭ ᱚᱱᱮ ᱥᱤᱢ ᱜᱮᱠᱚ ᱥᱩᱲᱮ ᱫᱟᱠᱟᱭᱮᱫ ᱠᱚᱣᱟ᱾ ᱟᱫᱚ ᱱᱚᱝᱠᱟ ᱜᱮ ᱟᱞᱮ ᱟᱹᱛᱩ ᱨᱮᱫᱚ ᱦᱟᱸᱜ ᱠᱷᱟᱱ ᱡᱚᱛᱚᱢ ᱯᱷᱮᱢᱮᱞᱤ ᱠᱷᱚᱱᱟᱜ ᱢᱤᱫᱴᱟᱝ ᱠᱟᱛᱮ ᱱᱚᱜᱼᱚ ᱱᱚᱝᱠᱟ ᱴᱩᱠᱩᱡ ᱠᱚ ᱟᱹᱜᱩ ᱟᱠᱟᱫᱼᱟ ᱟᱨ ᱡᱮ ᱡᱟᱨ ᱥᱤᱢ ᱥᱟᱺᱰᱤ ᱦᱟᱸᱜ ᱠᱷᱟᱱ ᱠᱚ ᱥᱩᱲᱮ ᱫᱟᱠᱟᱭᱮᱫ ᱠᱚ ᱛᱟᱠᱚᱣᱟ᱾ ᱟᱨ ᱵᱟᱝᱠᱷᱟᱱ ᱱᱚᱣᱟ ᱫᱚ ᱮᱴᱟᱜ ᱮᱴᱟᱜ ᱟᱹᱛᱩ ᱠᱚᱨᱮ ᱫᱚ ᱢᱤᱫᱴᱟᱝ ᱟᱹᱰᱤ ᱢᱟᱨᱟᱝ ᱠᱚᱲᱦᱟ ᱨᱮᱜᱮ ᱢᱤᱫ ᱴᱷᱮᱱ ᱠᱚ ᱥᱩᱲᱮ ᱫᱟᱠᱟᱭᱟ ᱟᱨ ᱟᱹᱛᱩ ᱡᱟᱠᱟᱛ ᱦᱚᱲ ᱠᱚ ᱡᱚᱢ ᱢᱤᱫᱚᱜᱼᱟ᱾ ᱦᱮᱸ, ᱢᱤᱫᱴᱟᱝ ᱠᱚᱲᱦᱟ ᱨᱮᱭᱟᱜ ᱢᱤᱫᱴᱟᱝ ᱴᱩᱠᱩᱡ ᱨᱮᱭᱟᱜ ᱫᱟᱠᱟ ᱜᱚᱴᱟ ᱟᱹᱛᱩ ᱦᱚᱲ ᱠᱚ ᱡᱚᱢ ᱢᱤᱫᱟ᱾ ᱱᱚᱝᱠᱟ ᱜᱮ ᱟᱹᱨᱤ ᱫᱚ᱾ ᱟᱫᱚ ᱟᱞᱮ ᱱᱚᱰᱮ ᱫᱚ ᱦᱟᱸᱜ ᱠᱷᱟᱱ ᱠᱚᱲᱟ ᱠᱚ ᱵᱟᱝ ᱠᱚ ᱥᱩᱨᱩᱜ ᱠᱷᱟᱹᱛᱤᱨ ᱛᱮ ᱡᱮ ᱡᱟᱨ ᱜᱮ ᱫᱟᱠᱟ ᱠᱚ ᱤᱥᱤᱱ ᱦᱚᱪᱚᱭᱮᱫ ᱠᱚᱣᱟᱞᱮ᱾ ᱟᱨ ᱵᱟᱝᱠᱷᱟᱱ ᱚᱠᱚᱭ ᱦᱚᱸ ᱦᱟᱸᱜ ᱵᱟᱝ ᱠᱚ ᱥᱮᱴᱮᱨ ᱠᱚᱜᱼᱟ, ᱵᱟᱨ ᱯᱮ ᱦᱚᱲ ᱛᱮᱜᱮ ᱠᱟᱹᱢᱤ ᱪᱟᱵᱟ ᱦᱩᱭ ᱟᱢᱟ᱾ ᱟᱫᱚ ᱤᱱᱟᱹᱛᱮ ᱡᱟᱛᱮ ᱚᱱᱠᱟ ᱟᱞᱚ ᱦᱩᱭᱩᱜ ᱢᱟ, ᱡᱚᱛᱚ ᱦᱚᱲ ᱜᱮ ᱥᱮᱴᱮᱨ ᱠᱚ ᱛᱟᱦᱮᱱ ᱢᱟ, ᱤᱱᱟᱹᱛᱮ ᱡᱚᱛᱚ ᱦᱚᱲ ᱜᱮ ᱴᱩᱠᱩᱡ ᱟᱹᱜᱩ ᱦᱚᱪᱚ ᱠᱟᱛᱮ ᱱᱚᱜᱼᱚ ᱱᱚᱝᱠᱟ ᱞᱮ ᱤᱥᱤᱱ ᱵᱟᱥᱟᱝ ᱦᱚᱪᱚᱭᱮᱫ ᱠᱚᱣᱟ᱾ ᱛᱚ ᱟᱯᱮ ᱚᱱᱛᱮ ᱫᱚ ᱚᱠᱟ ᱞᱮᱠᱟ ᱢᱟᱜᱽ ᱥᱤᱢ ᱦᱩᱭᱩᱜ ᱜᱮᱭᱟ? ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱩᱱᱩ, ᱟᱨ ᱛᱮᱦᱮᱧ ᱫᱚ ᱜᱮᱸᱫᱟᱜ ᱵᱟᱸᱫᱮ ᱟᱹᱜᱩ ᱠᱟᱜᱼᱟ, ᱱᱩᱭ ᱧᱮᱞ ᱯᱮ ᱫᱩᱲᱩᱵ ᱟᱠᱟᱱᱟᱭ ᱱᱚᱰᱮ᱾ ᱜᱮᱸᱫᱟᱜ ᱠᱚᱭ ᱵᱟᱸᱫᱮ ᱟᱹᱜᱩ ᱟᱠᱟᱫ ᱛᱮ ᱵᱮᱥ ᱪᱮᱦᱨᱟ ᱡᱟᱦᱮᱨ ᱵᱩᱴᱟᱹ ᱨᱮ ᱫᱩᱲᱩᱵ ᱟᱠᱟᱱᱟ᱾ ᱡᱟᱦᱮᱨ ᱵᱩᱴᱟᱹ ᱨᱮ ᱢᱤᱫ ᱥᱟᱺᱜᱤᱧ ᱠᱷᱚᱱᱤᱧ ᱫᱮᱠᱷᱟᱣ ᱟᱯᱮ ᱠᱟᱱ ᱛᱟᱯᱮᱭᱟ᱾ ᱛᱩᱱᱩ ᱛᱟᱠᱚ, ᱛᱩᱱᱩ ᱠᱟᱹᱴᱤᱡ ᱞᱟᱸᱫᱟᱭ ᱢᱮᱥᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱟᱹᱛᱩ ᱡᱷᱚᱛᱚ ᱦᱚᱲ ᱫᱟᱠᱟ ᱠᱚᱞᱮ ᱤᱥᱤᱱ ᱦᱩᱭ ᱟᱠᱟᱜᱼᱟ᱾ ᱟᱨ ᱱᱚᱜᱼᱚᱭ ᱛᱚᱨᱟ ᱧᱮᱞ ᱯᱮ, ᱱᱚᱜᱼᱚᱭ ᱱᱚᱰᱮ ᱡᱷᱚᱛᱚ ᱫᱟᱠᱟ ᱴᱩᱠᱩᱡ ᱠᱚᱞᱮ ᱫᱚᱦᱚ ᱡᱟᱣᱨᱟ ᱟᱠᱟᱜᱼᱟ᱾ ᱟᱫᱚ ᱱᱟᱜ ᱱᱤᱛᱚᱜ ᱫᱚ ᱫᱟᱠᱟ ᱡᱚᱢ ᱞᱮ ᱫᱩᱲᱩᱵ ᱞᱟᱹᱜᱤᱫᱼᱟ᱾ ᱟᱨ ᱱᱚᱜᱼᱚᱭ ᱛᱟᱞᱮ ᱡᱟᱦᱮᱨ, ᱧᱮᱞ ᱛᱟᱞᱮ ᱯᱮ ᱛᱤᱱᱟᱹᱜ ᱢᱟᱨᱟᱝ ᱫᱟᱨᱮ, ᱡᱟᱦᱮᱨ ᱵᱩᱴᱟᱹ, ᱱᱚᱣᱟ ᱫᱚ ᱡᱟᱦᱮᱨ ᱠᱟᱱ ᱛᱟᱞᱮᱭᱟ᱾ ᱱᱚᱛᱮ ᱦᱤᱡᱩᱜ ᱢᱮᱥᱮᱭᱟ, ᱱᱚᱛᱮ ᱦᱤᱡᱩᱜ ᱢᱮ ᱦᱟᱯᱮ᱾ ᱜᱟᱛᱮ ᱠᱚ, ᱯᱷᱟᱭᱱᱟᱞᱤ ᱱᱤᱛᱚᱜ ᱫᱚ ᱫᱟᱠᱟ ᱡᱚᱢ ᱞᱮ ᱫᱩᱲᱩᱵ ᱟᱠᱟᱱᱟ ᱱᱩᱠᱩ, ᱟᱨ ᱤᱧᱟᱹᱜ ᱱᱚᱣᱟ ᱫᱷᱟᱨᱮ ᱠᱚ ᱫᱩᱲᱩᱵ ᱟᱠᱟᱱᱟ, ᱩᱱᱠᱩ ᱧᱮᱞ ᱠᱚᱯᱮ᱾ ᱟᱨ ᱱᱤᱛᱚᱜ ᱫᱚ ᱫᱟᱠᱟ ᱡᱚᱢ ᱞᱮ ᱫᱩᱲᱩᱵ ᱟᱠᱟᱱᱟ, ᱢᱟᱱᱮ ᱥᱚᱲᱮ ᱫᱟᱠᱟ ᱞᱮ ᱡᱚᱢᱮᱫᱼᱟ, ᱵᱚᱸᱜᱟ ᱥᱚᱲᱮ ᱞᱮ ᱡᱚᱢᱮᱫᱼᱟ ᱱᱤᱛᱚᱜ ᱫᱚ, ᱦᱮᱸ ᱥᱮ? ᱟᱫᱚ ᱚᱱᱟᱜᱮ ᱫᱟᱠᱟ ᱡᱚᱢ ᱞᱮ ᱫᱩᱲᱩᱵ ᱟᱠᱟᱱᱟ, ᱟᱨ ᱫᱟᱠᱟ ᱠᱚᱫᱚ ᱮᱠᱷᱚᱱ ᱟᱹᱣᱨᱤ ᱠᱚ ᱟᱹᱜᱩᱭᱟ, ᱞᱮ ᱫᱩᱲᱩᱵ ᱟᱠᱟᱱᱟ ᱥᱩᱫᱷᱩ᱾ ᱡᱷᱟᱞ ᱟᱠᱟᱱᱟ? ᱵᱟᱝ, ᱚᱱᱟ ᱫᱚ ᱡᱷᱟᱞ ᱜᱮ, ᱜᱚᱡ ᱠᱟᱛᱮ ᱠᱚ ᱡᱷᱟᱞ ᱟᱠᱟᱱᱟ᱾ ᱚᱱᱠᱟ ᱫᱩᱲᱩᱵ ᱞᱮᱠᱷᱟᱱ ᱟᱹᱰᱤ ᱪᱮᱦᱨᱟ ᱧᱮᱞᱚᱜ ᱠᱟᱱᱟ᱾ ᱚᱱᱛᱮ ᱨᱮ ᱵᱟᱹᱦᱩ ᱡᱚᱢᱮᱫ ᱛᱟᱞᱮᱭᱟ ᱫᱟᱠᱟ ᱠᱩᱲᱤ᱾ ᱥᱚᱲᱮ ᱪᱮᱫ ᱞᱮᱠᱟ ᱥᱤᱵᱤᱞᱮᱫ ᱢᱮᱭᱟ ᱥᱮ ᱵᱟᱝ ᱥᱚᱲᱮ? ᱦᱮᱸ? ᱵᱟᱹᱦᱩ ᱞᱟᱹᱭᱮᱫᱼᱟ ᱡᱷᱟᱞ ᱵᱮᱥᱤ ᱠᱟᱱᱟ ᱛᱮᱦᱮᱧ ᱟᱞᱮᱭᱟᱜ ᱥᱚᱲᱮ ᱨᱮᱫᱚ᱾ ᱛᱚ ᱜᱟᱛᱮ ᱠᱚ, ᱱᱚᱜᱼᱚᱭ ᱯᱮ ᱧᱮᱞ ᱧᱟᱢᱮᱫ ᱛᱟᱞᱮᱭᱟ, ᱱᱚᱜᱼᱚᱭ ᱛᱚᱨᱟ ᱡᱟᱦᱮᱨ ᱵᱩᱴᱟᱹ, ᱟᱫᱚ ᱱᱚᱰᱮ ᱡᱟᱦᱮᱨ ᱜᱟᱲ ᱨᱮᱜᱮ ᱱᱚᱜᱼᱚᱭ ᱞᱮ ᱢᱟᱜᱽ ᱥᱤᱢ ᱮᱱᱟ, ᱟᱨ ᱱᱤᱛᱚᱜ ᱫᱚ ᱫᱟᱠᱟ ᱡᱚᱢ ᱦᱩᱭ ᱠᱟᱛᱮ ᱟᱫᱚ ᱚᱲᱟᱜ ᱥᱮᱫ ᱞᱮ ᱥᱮᱱᱚᱜ ᱞᱟᱹᱜᱤᱫ᱾ ᱤᱱᱟᱹ ᱛᱮ ᱦᱟᱸᱜ ᱠᱷᱟᱱ ᱱᱚᱜᱼᱚᱭ ᱟᱹᱛᱩ ᱦᱚᱲ ᱠᱚ ᱡᱚᱛᱚ ᱦᱚᱲ ᱠᱚ ᱦᱮᱡ ᱡᱟᱣᱨᱟᱜ ᱠᱟᱱᱟ ᱡᱚᱦᱟᱨ ᱞᱟᱹᱜᱤᱫ ᱨᱮ ᱡᱟᱦᱮᱨ ᱨᱮ, ᱟᱫᱚ ᱚᱲᱟᱜ ᱥᱮᱫ ᱞᱮ ᱢᱚᱦᱰᱟᱜᱼᱟ᱾ ᱚᱱᱟ ᱫᱚ ᱨᱮᱠᱚᱨᱰᱤᱝ ᱠᱟᱱᱟ ᱵᱟᱝ? ᱚᱲᱟᱜ ᱞᱮ ᱪᱟᱞᱟᱜᱼᱟ ᱱᱤᱛᱚᱝ ᱫᱚ᱾ ᱦᱮᱸ᱾ ᱱᱤᱛᱚᱝ ᱫᱚ ᱚᱲᱟᱜ ᱞᱮ ᱪᱟᱞᱟᱜᱼᱟ᱾ ᱦᱮᱸ᱾ ᱫᱟᱠᱟ ᱰᱤᱥ ᱠᱚ ᱤᱫᱤ ᱛᱟᱞᱮᱭᱟ᱾ ᱟᱪᱪᱷᱟ, ᱫᱟᱠᱟ ᱰᱤᱥ ᱚᱠᱟ ᱨᱮᱯᱮ ᱫᱚᱦᱚ ᱠᱟᱜ ᱛᱟᱯᱮᱭᱟ? ᱦᱮᱸ, ᱚᱱᱮ ᱚᱸᱰᱮ᱾ ᱚ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱛᱚ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱦᱮᱸ, ᱡᱟᱦᱮᱨ ᱠᱚᱨᱮ ᱞᱮ ᱜᱚᱰ ᱵᱟᱲᱟ ᱠᱮᱜᱼᱟ ᱟᱨ ᱱᱤᱛᱚᱜ ᱫᱚ ᱚᱲᱟᱜ ᱥᱮᱫ ᱞᱮ ᱥᱮᱱᱚᱜ ᱞᱟᱹᱜᱤᱫ᱾ ᱡᱚᱛᱚᱢᱟᱜ ᱠᱟᱹᱢᱤ ᱠᱚᱞᱮ ᱪᱟᱵᱟ ᱠᱮᱜᱼᱟ ᱟᱨ ᱱᱤᱛᱚᱜ ᱫᱚ ᱟᱞᱮ ᱚᱲᱟᱜ ᱞᱮ ᱥᱮᱱᱚᱜ ᱞᱟᱹᱜᱤᱫ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮᱧ ᱢᱩᱪᱟᱹᱫ ᱠᱟᱜ ᱠᱟᱱᱟ, ᱦᱳᱭ ᱥᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾